ᱥᱟᱱᱟᱢ ᱠᱚ ᱡᱚᱦᱟᱨ, ᱥᱟᱹᱜᱩᱱ ᱥᱮᱛᱟᱜ᱾ ᱟᱨ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱱᱟᱣᱟ ᱵᱞᱚᱜ ᱵᱷᱤᱰᱤᱭᱳ ᱛᱮ᱾ ᱟᱹᱰᱤ ᱫᱤᱱ ᱯᱚᱨᱮ ᱱᱟᱦᱟᱜ ᱟᱨ ᱢᱤᱫᱴᱤᱡ ᱱᱟᱣᱟ ᱵᱞᱚᱜ ᱵᱷᱤᱰᱤᱭᱳ ᱛᱮ᱾ ᱟᱨ ᱱᱚᱜᱼᱚᱭ ᱱᱟᱦᱟᱜ ᱦᱚᱞᱟ ᱢᱟᱦᱱᱫᱮᱨ ᱜᱮ ᱦᱮᱡ ᱦᱩᱭ ᱟᱠᱟᱱᱟ ᱫᱤᱥᱚᱢ ᱥᱮᱫ ᱥᱚᱨᱦᱟᱭ ᱯᱚᱨᱚᱵᱽ ᱤᱫᱤ ᱠᱟᱛᱮᱫ᱾ ᱟᱫᱚ ᱟᱞᱮ ᱫᱚ ᱱᱟᱦᱟᱜ ᱟᱢᱵᱟᱵᱟᱹᱥᱭᱟᱹ ᱨᱮᱜᱮ ᱞᱮ ᱥᱚᱨᱦᱟᱭᱚᱜ ᱠᱟᱱᱟ᱾ ᱟᱨ ᱥᱩᱠᱩᱞᱵᱟᱨ ᱢᱮᱱᱫᱚ 1 ᱛᱟᱹᱨᱤᱠᱷ ᱫᱚ ᱱᱟᱦᱟᱜ ᱞᱮ ᱜᱚᱴ ᱞᱮ ᱵᱚᱸᱜᱟ ᱠᱮᱜᱼᱟ᱾ ᱟᱨ ᱛᱮᱦᱮᱧ ᱫᱚ 3 ᱛᱟᱹᱨᱤᱠᱷ ᱠᱟᱱᱟ᱾ ᱟᱨ ᱦᱚᱞᱟ ᱫᱚᱞᱮ ᱫᱟᱠᱟ ᱠᱮᱜᱼᱟ, ᱛᱮᱦᱮᱧ ᱫᱚ ᱱᱟᱦᱟᱜ ᱞᱮ ᱟᱲᱟᱜ ᱠᱚᱣᱟ᱾ ᱱᱚᱜᱼᱚ ᱱᱚᱝᱠᱟ ᱛᱟᱵᱚᱱ ᱟᱹᱛᱩ ᱫᱤᱥᱚᱢ ᱦᱮᱡ ᱦᱩᱭ ᱟᱠᱟᱱᱟ ᱟᱵᱚᱣᱟᱜ ᱯᱟᱨᱟᱵᱽ ᱨᱮ ᱥᱮᱞᱮᱫᱚᱜ ᱞᱟᱹᱜᱤᱫ ᱛᱮ᱾ ᱟᱨ ᱱᱤᱛᱚᱝ ᱫᱚ ᱚᱲᱟᱜ ᱨᱮᱜᱮ ᱢᱮᱱᱟᱜ ᱵᱚᱱᱟ᱾ ᱱᱚᱜᱼᱚ ᱱᱚᱝᱠᱟ ᱰᱟᱹᱝᱨᱤ ᱱᱟᱦᱟᱜ ᱵᱚᱱ ᱠᱷᱩᱱᱴᱟᱹᱣ ᱧᱚᱜ ᱠᱚᱣᱟ ᱛᱮᱦᱮᱧ ᱫᱚ ᱟᱞᱮ ᱚᱲᱟᱜ᱾ ᱱᱚᱜᱼᱚ ᱱᱚᱝᱠᱟ ᱛᱟᱵᱚᱱ ᱟᱹᱰᱤ ᱡᱳᱨᱮ ᱥᱤᱛᱩᱝ ᱟᱠᱟᱫᱼᱟ᱾ ᱟᱨ ᱱᱚᱛᱮ ᱨᱮ ᱠᱚ ᱠᱚᱲᱟ ᱠᱟᱱᱟ, ᱥᱟᱯᱷᱟᱭᱮᱫᱼᱟ ᱠᱚ᱾ ᱚᱱᱛᱮ ᱨᱮ ᱱᱟᱦᱟᱜ ᱠᱷᱩᱱᱴᱟᱹᱣ ᱦᱩᱭᱩᱜᱼᱟ᱾ ᱱᱤᱛᱚᱜ ᱫᱚᱠᱚ ᱵᱷᱟᱜᱟᱣᱱᱟ, ᱥᱟᱯᱷᱟ ᱦᱩᱭ ᱠᱮᱜᱼᱟ ᱠᱚ᱾ ᱟᱵᱚ ᱦᱚᱸᱵᱚᱱ ᱠᱷᱩᱱᱴᱟᱹᱣ ᱧᱚᱜ ᱠᱚᱣᱟ᱾ ᱟᱵᱚ ᱦᱚᱸᱵᱚᱱ ᱠᱷᱩᱱᱴᱟᱹᱣ ᱠᱚᱣᱟ ᱱᱟᱦᱟᱜ᱾ ᱰᱟᱹᱝᱨᱤ ᱢᱟ ᱵᱟᱹᱱᱩᱜ ᱠᱚᱣᱟ, ᱦᱚᱲ ᱠᱚᱨᱮᱱ ᱜᱮ ᱠᱚᱭ ᱟᱹᱜᱩ ᱵᱟᱲᱟ ᱠᱟᱛᱮᱫ ᱠᱷᱩᱱᱴᱟᱹᱣ ᱧᱚᱜ ᱦᱩᱭᱩᱜᱼᱟ, ᱡᱮᱦᱮᱛᱩ ᱵᱟᱡᱟᱨ ᱠᱷᱚᱱ ᱵᱚᱱ ᱦᱮᱡ ᱟᱠᱟᱱᱟ ᱥᱚᱨᱦᱟᱭ ᱯᱚᱨᱚᱵᱽ᱾ ᱵᱟᱝᱠᱷᱟᱱ ᱵᱟᱡᱟᱨ ᱠᱷᱚᱱ ᱦᱮᱡ ᱠᱟᱛᱮᱫ ᱵᱟᱢ ᱠᱷᱩᱱᱴᱟᱹᱣ ᱠᱚᱣᱟ, ᱮᱱᱠᱷᱟᱱ ᱦᱮᱡ ᱠᱟᱛᱮᱫ ᱨᱮᱱᱟᱝ ᱚᱱᱟ ᱨᱮᱱᱟᱝ ᱵᱷᱮᱞᱩ ᱪᱮᱫ ᱦᱚᱸ ᱵᱟᱭ ᱛᱟᱦᱮᱱᱟ᱾ ᱛᱚ ᱚᱱᱟ ᱦᱤᱥᱟᱹᱵ ᱛᱮ ᱠᱷᱩᱱᱴᱟᱹᱣ ᱧᱚᱜ ᱦᱩᱭᱩᱜᱼᱟ ᱱᱟᱦᱟᱜ᱾ ᱱᱚᱜᱼᱚ ᱱᱚᱝᱠᱟ ᱚᱱᱛᱮ ᱫᱚ ᱯᱩᱨᱟᱹ ᱴᱟᱺᱰᱤ ᱜᱮᱭᱟ᱾ ᱟᱨ ᱢᱟᱰᱟᱢ ᱪᱮᱫ ᱮ ᱪᱤᱠᱟᱹᱭᱟ ᱚᱲᱟᱜ ᱥᱮᱫ ᱨᱮ, ᱧᱮᱞ ᱧᱚᱜ ᱜᱮᱭᱟ ᱵᱚᱱ᱾ ᱢᱟᱰᱟᱢ ᱫᱚ ᱟᱲᱟᱜ ᱮ ᱠᱚᱨᱦᱟᱭᱮᱜᱼᱟ, ᱱᱚᱰᱮ ᱠᱤᱪᱮᱱ ᱨᱮ ᱢᱮᱱᱟᱭᱟ ᱛᱟᱵᱚᱱᱟ᱾ ᱱᱩᱜᱼᱩᱭ ᱛᱚᱨᱟ ᱪᱮᱫ ᱮᱢ ᱩᱛᱩᱭᱮᱜᱼᱟ? ᱟᱲᱟᱜ, ᱢᱩᱱᱜᱟᱹ ᱟᱲᱟᱜ᱾ ᱢᱩᱞᱟᱹ ᱟᱲᱟᱜ᱾ ᱢᱩᱞᱟᱹ ᱟᱲᱟᱜ᱾ ᱢᱩᱞᱟᱹ ᱟᱲᱟᱜ᱾ ᱡᱚᱦᱟᱨ ᱜᱮ ᱥᱟᱱᱟᱢ ᱠᱚ, ᱟᱨ ᱥᱟᱹᱜᱩᱱ ᱥᱚᱨᱦᱟᱭ ᱯᱟᱨᱟᱵᱽ ᱛᱟᱵᱚᱱ᱾ ᱛᱮᱦᱮᱧ ᱫᱚ ᱟᱲᱟᱜ ᱜᱮᱫ, ᱵᱟᱝ, ᱟᱲᱟᱜ, ᱟᱲᱟᱜ᱾ ᱦᱳᱭ, ᱟᱲᱟᱜ ᱜᱮᱫ ᱠᱚᱣᱟ ᱱᱟᱦᱟᱜ ᱵᱚᱱ᱾ ᱛᱚ ᱥᱩᱨ ᱥᱟᱺᱜᱤᱧ ᱠᱚᱨᱮᱱ ᱥᱮᱴᱮᱨᱚᱜ ᱢᱟ ᱛᱟᱵᱚᱱ, ᱟᱨ ᱥᱚᱨᱦᱟᱭ ᱫᱚ ᱱᱟᱦᱟᱜ ᱯᱟᱞᱮᱱ ᱡᱚᱛᱚ ᱦᱚᱲ ᱜᱮ ᱢᱤᱫ ᱫᱷᱟᱣ ᱛᱮᱜᱮ ᱵᱚᱱ ᱥᱚᱨᱦᱟᱭᱚᱜ ᱠᱟᱱᱟ᱾ ᱢᱤᱫ ᱫᱷᱟᱣ ᱨᱮ ᱚᱠᱟᱨᱮ? ᱦᱮᱸ? ᱦᱳᱭ, ᱚᱱᱟ ᱫᱚ ᱛᱟᱭᱚᱢᱚᱜ ᱠᱟᱱᱟ, ᱠᱩᱱᱟᱹᱢᱤ ᱠᱚ ᱥᱚᱨᱦᱟᱭᱚᱜ ᱠᱟᱱᱟ᱾ ᱦᱳᱭ᱾ ᱮᱱᱛᱮ ᱨᱮᱦᱚᱸ ᱢᱤᱫ ᱫᱷᱟᱣ ᱛᱮᱜᱮ ᱫᱷᱟᱨᱟ ᱵᱚ ᱥᱚᱨᱦᱟᱭᱚᱜ ᱠᱟᱱᱟ, ᱚᱠᱚᱭ ᱠᱚ ᱠᱩᱱᱟᱹᱢᱤ ᱠᱚᱨᱮ ᱠᱚ ᱥᱚᱨᱦᱟᱭᱚᱜ ᱠᱟᱱᱟ᱾ ᱟᱨ ᱱᱚᱜᱼᱚᱭ ᱱᱚᱝᱠᱟ ᱛᱟᱵᱚᱱ ᱥᱮᱛᱟᱜ ᱥᱮᱛᱟᱜ ᱠᱷᱚᱱᱟᱜ ᱱᱚᱜᱼᱚᱭ ᱤᱥᱤᱱ ᱵᱟᱲᱟ ᱪᱟᱹᱞᱩ ᱟᱠᱟᱱ ᱜᱮᱭᱟ᱾ ᱪᱟᱠᱷᱱᱟᱭ ᱨᱮᱰᱤᱭᱮᱜᱼᱟ ᱠᱟᱹᱡ, ᱦᱟᱺᱰᱤ ᱠᱚᱵᱚᱱ ᱵᱚᱸᱜᱟ ᱟᱠᱟᱫ ᱛᱚ, ᱚᱱᱟ ᱪᱟᱠᱷᱱᱟ ᱥᱟᱶ ᱵᱚᱱ ᱧᱮᱞ ᱜᱚᱫ ᱧᱚᱜ ᱠᱟᱜᱼᱟ᱾ ᱟᱲᱟᱜ ᱥᱟᱞᱟᱜ ᱫᱚ ᱪᱮᱦᱨᱟᱜᱼᱟ, ᱦᱮᱸ ᱪᱮ? ᱟᱲᱟᱜ ᱥᱟᱶ ᱜᱮ, ᱟᱲᱟᱜ ᱟᱨ ᱵᱮᱨᱮᱞ ᱢᱟᱹᱨᱤᱪ᱾ ᱵᱚᱸᱜᱟ ᱥᱟᱨᱮᱡ ᱦᱟᱺᱰᱤ ᱫᱚᱠᱚ ᱧᱩ ᱧᱚᱜ ᱜᱮᱭᱟ᱾ ᱵᱚᱸᱜᱟ ᱥᱟᱨᱮᱡ ᱦᱟᱺᱰᱤ᱾ ᱱᱚᱜᱼᱚᱭ ᱱᱚᱝᱠᱟ ᱠᱟᱛᱷᱟ ᱛᱟᱵᱚᱱ᱾ ᱟᱨ ᱟᱹᱛᱩ ᱫᱤᱥᱚᱢ ᱨᱮᱱᱟᱜ ᱨᱟᱹᱥᱠᱟᱹ, ᱢᱚᱬᱮ ᱢᱟᱦᱟ ᱥᱚᱨᱦᱟᱭ᱾ ᱩᱱᱤ ᱫᱚ ᱯᱩᱨᱟᱹ ᱨᱳᱥᱮᱭ ᱠᱟᱹᱢᱤ ᱨᱮ ᱢᱮᱱᱟᱭᱟ᱾ ᱟᱨ ᱚᱠᱚᱭ ᱠᱚ ᱛᱟᱵᱚᱱ ᱡᱟᱦᱟᱱᱟᱜ ᱡᱚᱦᱚᱜ ᱞᱟᱹᱜᱤᱫ ᱯᱮ ᱫᱚᱨᱠᱟᱨᱚᱜᱼᱟ, ᱤᱥᱤᱱ ᱵᱟᱥᱟᱝ ᱞᱟᱹᱜᱤᱫ ᱱᱚᱣᱟ ᱜᱮᱥ ᱪᱩᱞᱦᱟᱹ ᱠᱚ ᱢᱮᱱᱟᱜᱼᱟ, ᱡᱳᱜᱟᱡᱳᱜᱽ ᱯᱮ ᱛᱟᱵᱚᱱ᱾ ᱱᱚᱜᱼᱚ ᱱᱚᱝᱠᱟ ᱜᱮᱥ ᱪᱩᱞᱦᱟᱹ ᱢᱮᱱᱟᱜᱼᱟ᱾ ᱠᱚᱱᱴᱟᱠᱴ ᱯᱮ ᱛᱟᱵᱚᱱ ᱱᱚᱰᱮ ᱢᱤᱛᱷᱩᱱ ᱦᱮᱢᱵᱨᱚᱢ ᱥᱟᱶ, ᱠᱷᱩᱫᱟᱹᱭ ᱦᱟᱸᱥᱫᱟ ᱢᱤᱛᱷᱩᱱ ᱦᱮᱢᱵᱨᱚᱢ ᱥᱟᱶ ᱡᱳᱜᱟᱡᱳᱜᱽ ᱯᱮ᱾ ᱱᱚᱣᱟ ᱫᱚ ᱜᱮᱥ ᱪᱩᱞᱦᱟᱹ ᱠᱟᱱᱟ᱾ ᱟᱨ ᱱᱚᱣᱟ ᱫᱚ ᱤᱥᱤᱱᱟᱜ ᱠᱟᱱᱟ᱾ ᱟᱨᱦᱚᱸ ᱱᱟᱛᱮ ᱨᱮ ᱢᱮᱱᱟᱜᱼᱟ᱾ ᱱᱚᱜᱼᱚᱭ ᱱᱚᱛᱮ ᱨᱮ ᱢᱮᱱᱟᱜᱼᱟ ᱵᱟᱨᱭᱟ᱾ ᱤᱱᱟᱹ ᱦᱩᱰᱤᱧ ᱫᱷᱟᱨᱟ ᱯᱨᱳᱜᱨᱟᱢ ᱞᱟᱹᱜᱤᱫ ᱠᱚᱫᱚ ᱤᱫᱤ ᱫᱟᱲᱮᱭᱟᱜᱼᱟ ᱯᱮ ᱛᱟᱵᱚᱱ, ᱢᱟᱱᱮ ᱥᱩᱞᱚᱵᱷᱭᱚ ᱢᱩᱞᱞᱚ ᱨᱮ᱾ ᱵᱤᱥᱛᱤ ᱥᱮᱬᱟ ᱯᱨᱳᱜᱨᱟᱢ ᱢᱟ ᱱᱟᱦᱟᱜ ᱨᱮᱸᱜᱮᱡ ᱦᱚᱲ ᱢᱟ ᱵᱟᱠᱚ ᱠᱚᱨᱟᱣ ᱫᱟᱲᱮᱭᱟᱜᱼᱟ, ᱩᱱᱠᱩ ᱞᱟᱹᱜᱤᱫ ᱫᱚ ᱱᱚᱣᱟ ᱫᱚ ᱟᱹᱰᱤ ᱵᱮᱥ, ᱤᱫᱤ ᱫᱟᱲᱮᱭᱟᱜᱼᱟ ᱯᱮ ᱛᱟᱵᱚᱱ᱾ ᱟᱨ ᱫᱟᱢ ᱫᱚ ᱚᱱᱟ ᱦᱤᱥᱟᱹᱵ ᱜᱟᱞᱢᱟᱨᱟᱣ ᱦᱩᱭᱩᱜᱼᱟ᱾ ᱴᱮᱱᱴ ᱵᱟᱞᱟ ᱡᱩᱫᱤ 50 ᱴᱟᱠᱟᱭ ᱤᱫᱤᱭᱟ, ᱮᱱᱠᱷᱟᱱ ᱱᱚᱣᱟ ᱚᱱᱟ ᱦᱤᱥᱟᱹᱵ ᱯᱚᱴᱟᱯᱩᱴᱤ ᱦᱩᱭᱩᱜᱼᱟ᱾ ᱟᱨ ᱴᱨᱟᱱᱥᱯᱳᱨᱴᱤᱝ ᱢᱟ ᱵᱟᱹᱱᱩᱜᱼᱟ, ᱱᱤᱡᱮ ᱜᱮ ᱤᱫᱤ ᱯᱟᱲᱟᱜᱼᱟ ᱟᱨ ᱱᱤᱡᱮ ᱜᱮ ᱟᱹᱜᱩ ᱦᱚᱴᱚ ᱯᱟᱲᱟᱜᱼᱟ᱾ ᱛᱚ ᱚᱱᱟ ᱞᱮᱠᱟᱛᱮ ᱵᱷᱟᱸᱰᱟᱱ ᱚᱲᱟᱜ ᱦᱩᱭᱮᱱᱟ, ᱵᱟᱝᱠᱷᱟᱱ ᱚᱠᱚᱭ ᱤᱛᱩᱫ ᱥᱤᱸᱫᱩᱨᱚᱜ ᱠᱟᱱᱟ, ᱵᱟᱝᱠᱷᱟᱱ ᱚᱠᱚᱭ ᱱᱚᱨᱛᱟᱜ ᱠᱟᱱᱟ, ᱦᱩᱰᱤᱧ ᱫᱷᱟᱨᱟ ᱯᱨᱳᱜᱨᱟᱢ ᱞᱟᱹᱜᱤᱫ ᱱᱚᱣᱟ ᱫᱚ ᱵᱮᱵᱚᱥᱛᱷᱟ ᱟᱠᱟᱱᱟ᱾ ᱟᱨ ᱥᱮᱬᱟ ᱯᱨᱳᱜᱨᱟᱢ ᱢᱟ ᱴᱮᱱᱴ ᱵᱟᱞᱟ ᱢᱮᱱᱟᱜ ᱠᱚᱣᱟ, ᱩᱱᱠᱩ ᱴᱷᱮᱱ ᱱᱚᱛᱮ ᱨᱮ ᱚᱱᱟ ᱧᱟᱢᱚᱜᱼᱟ᱾ ᱟᱨ ᱱᱚᱜᱼᱚ ᱱᱚᱝᱠᱟ ᱛᱟᱵᱚᱱ ᱛᱮᱦᱮᱧᱟᱜ ᱵᱞᱚᱜ᱾ ᱟᱹᱛᱩ ᱫᱤᱥᱚᱢ ᱦᱮᱡ ᱠᱟᱛᱮᱫ ᱛᱮᱦᱮᱧ ᱱᱟᱦᱟᱜ ᱢᱤᱫᱴᱤᱡ ᱱᱟᱣᱟ ᱵᱞᱚᱜ ᱵᱮᱱᱟᱣ ᱦᱩᱭᱩᱜ ᱠᱟᱱᱟ᱾ ᱟᱨ ᱫᱷᱤᱱᱟᱹᱝ ᱜᱮ ᱚᱠᱟ ᱞᱮᱠᱟ ᱠᱚ ᱠᱷᱩᱱᱴᱟᱹᱣᱮᱫ ᱠᱚᱣᱟ᱾ ᱟᱨ ᱟᱹᱰᱤᱜᱟᱱ ᱦᱚᱲ ᱱᱟᱦᱟᱜ ᱯᱮ ᱠᱚᱢᱮᱱᱴᱟ, ᱟᱢᱵᱟᱵᱟᱹᱥᱭᱟᱹ ᱨᱮᱢᱟ ᱟᱵᱚ ᱢᱟ ᱵᱟᱵᱚ ᱥᱚᱨᱦᱟᱭᱚᱜᱼᱟ, ᱟᱯᱮ ᱚᱠᱟ ᱞᱮᱠᱟ ᱨᱮᱯᱮ ᱥᱚᱨᱦᱟᱭᱚᱜ ᱠᱟᱱᱟ? ᱚᱱᱠᱟ ᱢᱟ ᱥᱮᱫᱟᱭ ᱠᱷᱚᱱ ᱜᱮ ᱪᱟᱹᱞᱩ ᱟᱹᱜᱩ ᱟᱠᱟᱱᱟ ᱱᱚᱣᱟ ᱟᱞᱮ ᱟᱹᱛᱩ ᱨᱮᱫᱚ ᱱᱟᱦᱟᱜ᱾ ᱤᱧ ᱡᱚᱱᱢᱚ ᱛᱚᱨᱟ ᱠᱷᱚᱱ ᱜᱮ ᱧᱮᱞ ᱟᱹᱜᱩ ᱟᱠᱟᱫᱟᱹᱧ ᱟᱢᱵᱟᱵᱟᱹᱥᱭᱟᱹ ᱨᱮᱜᱮ᱾ ᱚᱱᱟ ᱦᱤᱥᱟᱹᱵ ᱛᱮ ᱱᱟᱦᱟᱜ ᱵᱟᱞᱮ ᱵᱚᱫᱚᱞ ᱟᱠᱟᱫᱼᱟ ᱠᱩᱱᱟᱹᱢᱤ ᱨᱮᱵᱚᱱ ᱥᱚᱨᱦᱟᱭᱚᱜᱼᱟ ᱢᱮᱱᱛᱮ ᱫᱚ᱾ ᱟᱨ ᱢᱟᱹᱡᱷᱤ ᱢᱚᱬᱮ ᱦᱚᱲ ᱠᱚ ᱡᱟᱦᱟᱸ ᱠᱚ ᱢᱮᱱᱟ, ᱚᱱᱟ ᱜᱮ ᱥᱮᱱ ᱦᱩᱭᱩᱜᱼᱟ᱾ ᱛᱚ ᱚᱱᱟ ᱞᱮᱠᱟᱛᱮ ᱱᱟᱦᱟᱜ ᱟᱢᱵᱟᱵᱟᱹᱥᱭᱟᱹ ᱨᱮᱜᱮ ᱞᱮ ᱥᱚᱨᱦᱟᱭᱚᱜ ᱠᱟᱱᱟ᱾ ᱟᱨ ᱥᱳᱥᱟᱞ ᱢᱤᱰᱤᱭᱟ ᱠᱚᱨᱮ ᱦᱚᱸ ᱟᱹᱰᱤᱜᱟᱱ ᱱᱚᱣᱟ ᱟᱢᱵᱟᱵᱟᱹᱥᱭᱟᱹ ᱪᱮ ᱠᱩᱱᱟᱹᱢᱤ ᱨᱮᱵᱚᱱ ᱥᱚᱨᱦᱟᱭᱚᱜᱼᱟ, ᱚᱱᱟ ᱤᱫᱤ ᱠᱟᱛᱮ ᱟᱹᱰᱤᱜᱟᱱ ᱰᱤᱵᱮᱴ ᱦᱩᱭᱩᱜ ᱠᱟᱱ ᱜᱮᱭᱟ᱾ ᱡᱚᱛᱚ ᱰᱤᱵᱮᱴ ᱠᱚᱨᱮ ᱦᱚᱸᱧ ᱧᱮᱞ ᱵᱟᱲᱟᱭᱮᱫ ᱜᱮᱭᱟ ᱡᱮ ᱟᱵᱚ ᱫᱚ ᱠᱩᱱᱟᱹᱢᱤ ᱨᱮᱵᱚᱱ ᱥᱚᱨᱦᱟᱭᱚᱜᱼᱟ, ᱟᱢᱵᱟᱵᱟᱹᱥᱭᱟᱹ ᱨᱮᱫᱚ ᱟᱵᱚᱣᱟᱜ ᱥᱚᱨᱦᱟᱭ ᱫᱚ ᱵᱟᱝ ᱠᱟᱱᱟ ᱢᱮᱱᱛᱮ᱾ ᱛᱚ ᱡᱚᱛᱚ ᱰᱤᱵᱮᱴ ᱨᱮᱜᱮ ᱤᱧ ᱟᱹᱰᱤ ᱞᱮᱠᱟᱱᱟᱜ ᱰᱤᱥᱠᱚᱥᱚᱱᱤᱧ ᱟᱸᱡᱚᱢ ᱟᱠᱟᱫᱼᱟ᱾ ᱟᱫᱚᱢ ᱫᱚᱠᱚ ᱢᱮᱱᱮᱫᱼᱟ, ᱡᱩᱫᱤ ᱟᱢᱵᱟᱵᱟᱹᱥᱭᱟᱹ ᱨᱮᱵᱚᱱ ᱥᱚᱨᱦᱟᱭᱚᱜᱼᱟ, ᱮᱱᱠᱷᱟᱱ ᱦᱟᱺᱰᱤ ᱢᱟ ᱟᱵᱚ ᱢᱟ ᱚᱱᱟ ᱥᱚᱨᱦᱟᱭ ᱵᱚᱸᱜᱟ ᱢᱟᱲᱟᱝ ᱨᱮᱜᱮ ᱫᱚᱦᱚ ᱦᱩᱭ ᱟᱵᱚᱱ ᱠᱟᱱᱟ᱾ ᱚᱱᱟ ᱢᱤᱫᱴᱤᱡ ᱨᱤᱦᱤᱴ ᱠᱚ ᱫᱚᱦᱚᱭᱮᱫᱼᱟ, ᱨᱟᱯᱟᱪᱟᱜ ᱨᱮᱱᱟᱜ ᱱᱚᱜᱼᱚ ᱱᱟ ᱢᱤᱫᱴᱤᱡ ᱠᱟᱨᱚᱱ ᱠᱟᱱᱟ᱾ ᱟᱨ ᱢᱤᱫᱴᱤᱡ ᱦᱩᱭᱩᱜ ᱠᱟᱱᱟ, ᱥᱚᱨᱦᱟᱭ ᱡᱩᱫᱤ ᱟᱢᱵᱟᱵᱟᱹᱥᱭᱟᱹ ᱨᱮᱢ ᱥᱚᱨᱦᱟᱭᱚᱜᱼᱟ, ᱟᱢᱵᱟᱵᱟᱹᱥᱭᱟᱹ ᱢᱟ ᱧᱩᱛ ᱜᱮᱭᱟ, ᱮᱱᱠᱷᱟᱱ ᱧᱩᱛ ᱨᱮᱫᱚ ᱪᱤᱞᱤ ᱠᱚ ᱫᱟᱬᱟᱱᱟ? ᱠᱩᱢᱵᱽᱲᱩ, ᱰᱟᱠᱟᱛ, ᱪᱚᱨ, ᱱᱩᱠᱩ ᱠᱚ ᱫᱟᱬᱟᱱᱟ ᱠᱚ ᱢᱮᱱᱮᱫᱼᱟ ᱠᱚ᱾ ᱮᱱᱠᱷᱟᱱ ᱧᱩᱛ ᱨᱮ ᱡᱩᱫᱤ ᱟᱵᱚ ᱵᱚᱱ ᱵᱚᱸᱜᱟᱭᱟ, ᱮᱱᱠᱷᱟᱱ ᱫᱚ ᱚᱠᱚᱭ ᱵᱚᱱ ᱵᱚᱸᱜᱟᱭ ᱠᱟᱱᱟ? ᱩᱱᱠᱩ ᱢᱟ ᱵᱟᱵᱚᱱ ᱵᱚᱸᱜᱟ ᱟᱠᱚ ᱠᱟᱱᱟ᱾ ᱱᱚᱜᱼᱚ ᱱᱟ ᱢᱤᱫᱴᱤᱡ ᱯᱚᱭᱮᱱᱴ ᱠᱚ ᱥᱟᱵᱮᱜᱼᱟ᱾ ᱛᱟᱯᱚᱨᱮ ᱟᱨ ᱟᱫᱚᱢ ᱠᱚᱫᱚ ᱠᱚ ᱢᱮᱱᱮᱫᱼᱟ, ᱟᱢᱵᱟᱵᱟᱹᱥᱭᱟᱹ ᱨᱮᱫᱚ ᱟᱵᱚ ᱫᱚ ᱚᱠᱟ ᱡᱚᱦᱚᱜ ᱦᱚᱸ ᱵᱟᱵᱚᱱ ᱵᱚᱸᱜᱟᱭᱮᱫᱼᱟ᱾ ᱵᱟᱦᱟ ᱦᱩᱭᱮᱱᱟ, ᱢᱟᱜᱽ ᱦᱩᱭᱮᱱᱟ, ᱚᱱᱠᱟᱜᱮ ᱡᱟᱦᱟᱸ ᱛᱤᱱᱟᱹᱜ ᱱᱟᱦᱟᱜ ᱢᱮᱱᱟᱜᱼᱟ, ᱡᱟᱱᱛᱟᱲ ᱵᱚᱸᱜᱟ ᱦᱩᱭᱮᱱᱟ, ᱟᱢᱵᱟᱵᱟᱹᱥᱭᱟᱹ ᱨᱮᱫᱚ ᱵᱟᱵᱚᱱ ᱵᱚᱸᱜᱟᱭᱮᱫᱼᱟ ᱢᱮᱱᱛᱮ᱾ ᱟᱨ ᱵᱟᱝᱠᱷᱟᱱ ᱫᱚ ᱡᱟᱦᱟᱸ ᱛᱤᱱᱟᱹᱜ ᱜᱮ ᱱᱟᱦᱟᱜ ᱥᱟᱹᱜᱩᱱ ᱠᱟᱹᱢᱤ ᱨᱮᱵᱚᱱ ᱪᱟᱞᱟᱜ ᱠᱟᱱᱟ, ᱮᱱᱠᱷᱟᱱ ᱟᱢᱵᱟᱵᱟᱹᱥᱭᱟᱹ ᱨᱮᱫᱚ ᱵᱟᱵᱚᱱ ᱤᱭᱟᱹᱭᱮᱫᱼᱟ᱾ ᱱᱚᱣᱟ ᱦᱚᱸ ᱟᱹᱰᱤ ᱵᱮᱥ ᱯᱚᱭᱮᱱᱴ ᱠᱟᱱ ᱜᱮᱭᱟ᱾ ᱛᱚ ᱢᱤᱫᱴᱤᱡ ᱟᱨ ᱢᱤᱫᱴᱤᱡ ᱯᱚᱭᱮᱱᱴ ᱫᱚ ᱚᱠᱚᱭ ᱦᱚᱸ ᱵᱟᱠᱚ ᱰᱤᱥᱠᱚᱥᱚᱱ ᱟᱠᱟᱫᱼᱟ ᱱᱤᱛᱚᱝ ᱵᱷᱳᱨ ᱛᱮ᱾ ᱚᱱᱟ ᱫᱚ ᱪᱮᱫ ᱠᱟᱱᱟ? ᱥᱞᱳᱜᱟᱱ ᱱᱟᱦᱟᱜ ᱡᱟᱦᱟᱸ ᱵᱚᱱ ᱢᱮᱱᱮᱫᱼᱟ ᱥᱚᱨᱦᱟᱭ ᱨᱮ, ᱢᱟᱱᱮ ᱵᱟᱛᱚᱲ ᱨᱚᱲ ᱨᱮ ᱡᱟᱦᱟᱸ ᱱᱟᱦᱟᱜ ᱵᱚᱱ ᱢᱮᱱᱮᱫᱼᱟ, ᱡᱟᱦᱮᱨ ᱨᱮ ᱜᱚᱴ ᱵᱚᱸᱜᱟ ᱦᱤᱞᱳᱜ ᱰᱟᱹᱝᱨᱤ ᱠᱚ ᱥᱤᱢ ᱠᱚ ᱞᱮᱵᱮᱫ ᱠᱮᱫ ᱯᱚᱨᱮ ᱡᱟᱦᱟᱸ ᱱᱟᱦᱟᱜ ᱵᱚᱱ ᱵᱟᱛᱚᱲ ᱵᱚᱱ ᱨᱚᱲᱮᱜᱼᱟ, ᱥᱤᱬᱤᱡ ᱵᱚᱱ ᱨᱚᱲᱮᱜᱼᱟ, ᱱᱚᱣᱟ ᱫᱚ ᱚᱠᱚᱭ ᱦᱚᱸ ᱱᱤᱛᱚᱝ ᱵᱷᱳᱨ ᱛᱮ ᱰᱤᱵᱮᱴ ᱨᱮ ᱵᱟᱠᱚ ᱰᱤᱵᱮᱴ ᱟᱠᱟᱫᱼᱟ ᱡᱮ ᱱᱚᱣᱟ ᱪᱮᱫᱟᱜ ᱵᱚᱱ ᱤᱭᱟᱹᱭᱮᱜᱼᱟ, ᱮᱴᱟᱜ ᱵᱚᱸᱜᱟ ᱵᱟᱦᱟ ᱨᱮᱦᱚᱸ ᱵᱟᱵᱚᱱ ᱤᱭᱟᱹᱭᱮᱜᱼᱟ, ᱥᱚᱨᱦᱟᱭ ᱨᱮᱢᱟ ᱵᱚᱱ ᱥᱞᱳᱜᱟᱱᱮᱫ ᱜᱮᱭᱟ, ᱮᱴᱟᱜ ᱵᱚᱸᱜᱟ ᱨᱮ, ᱢᱟᱜᱽ ᱵᱚᱸᱜᱟ ᱦᱩᱭᱮᱱᱟ, ᱡᱟᱱᱛᱟᱲ ᱵᱚᱸᱜᱟ ᱦᱩᱭᱮᱱᱟ, ᱛᱚ ᱱᱚᱣᱟ ᱯᱚᱭᱮᱱᱴ ᱫᱚ ᱵᱟᱠᱚ ᱰᱤᱥᱠᱚᱥᱚᱱᱮᱜᱼᱟ᱾ ᱠᱷᱟᱹᱞᱤ ᱠᱚ ᱢᱮᱱᱮᱜᱼᱟ, ᱟᱵᱚ ᱫᱚ ᱦᱟᱺᱰᱤ ᱡᱩᱫᱤ ᱟᱢᱵᱟᱵᱟᱹᱥᱭᱟᱹ ᱨᱮᱵᱚᱱ ᱥᱚᱨᱦᱟᱭᱚᱜᱼᱟ, ᱮᱱᱠᱷᱟᱱ ᱚᱱᱟ ᱢᱟᱲᱟᱝ ᱨᱮ, ᱚᱱᱟ ᱥᱚᱨᱦᱟᱭ ᱵᱚᱸᱜᱟ ᱢᱟᱲᱟᱝ ᱨᱮ ᱦᱟᱺᱰᱤ ᱵᱚᱱ ᱫᱚᱦᱚᱭᱮᱜᱼᱟ, ᱚᱱᱟ ᱪᱷᱩᱛᱟᱹ ᱦᱟᱺᱰᱤ ᱛᱮ ᱟᱵᱚ ᱥᱚᱨᱦᱟᱭ ᱵᱚᱱ ᱵᱚᱸᱜᱟᱭᱮᱜᱼᱟ, ᱚᱱᱮ ᱚᱱᱟ ᱠᱚ ᱢᱮᱱᱮᱜᱼᱟ᱾ ᱛᱚ ᱚᱠᱟ ᱠᱟᱱᱟ ᱴᱷᱤᱠ, ᱚᱠᱟ ᱠᱟᱱᱟ ᱵᱷᱩᱞ, ᱟᱯᱱᱟᱨᱟᱜ ᱢᱟ ᱩᱱᱟᱹᱜ ᱱᱚᱞᱮᱡᱽ ᱵᱟᱹᱱᱩᱜᱼᱟ᱾ ᱛᱚ ᱡᱟᱦᱟᱸᱧ ᱩᱭᱦᱟᱹᱨ ᱠᱮᱫ ᱛᱟᱵᱚᱱᱟ, ᱚᱱᱟᱜᱤᱧ ᱞᱟᱹᱭ ᱧᱚᱜ ᱠᱮᱜᱼᱟ ᱥᱚᱨᱦᱟᱭ ᱵᱚᱸᱜᱟ ᱤᱫᱤ ᱠᱟᱛᱮᱱ᱾ ᱛᱚ ᱱᱚᱣᱟ ᱤᱫᱤ ᱠᱟᱛᱮᱱ ᱤᱧ ᱱᱟᱦᱟᱜ ᱤᱧ ᱪᱮᱥᱴᱟᱭᱮᱜᱼᱟ, ᱟᱞᱮ ᱡᱟᱢᱫᱟ ᱯᱤᱲ ᱯᱟᱨᱜᱟᱱᱟ ᱩᱱᱤ ᱥᱟᱶ ᱜᱟᱞᱢᱟᱨᱟᱣ, ᱡᱮ ᱪᱮᱫᱟᱜ ᱱᱚᱝᱠᱟ ᱦᱩᱭᱩᱜ ᱠᱟᱱᱟ ᱢᱮᱱᱛᱮ᱾ ᱟᱨ ᱡᱟᱦᱮᱨ ᱨᱮ ᱜᱚᱴ ᱡᱟᱦᱟᱸ ᱵᱚᱱ ᱵᱚᱸᱜᱟ ᱠᱮᱜᱼᱟ, ᱩᱱᱤ ᱫᱚ ᱚᱠᱚᱭ ᱱᱟᱦᱟᱜ ᱵᱚᱱ ᱵᱚᱸᱜᱟ ᱟᱫᱮᱭᱟ? ᱪᱮᱠᱟᱛᱮ ᱰᱤᱵᱮᱴ ᱨᱮᱦᱚᱸ ᱢᱤᱫᱴᱤᱡ ᱰᱤᱵᱮᱴ ᱨᱤᱧ ᱧᱮᱞ ᱟᱠᱟᱫᱼᱟ, ᱟᱹᱰᱤ ᱟᱹᱠᱤᱞ ᱢᱟᱱ ᱦᱚᱲ ᱜᱮ ᱢᱮᱱᱮᱫᱼᱟ ᱡᱮ ᱡᱟᱦᱟᱸ ᱵᱚᱱ ᱜᱚᱴ ᱵᱚᱱ ᱵᱚᱸᱜᱟᱭᱮᱫᱼᱟ, ᱢᱮᱱᱟ ᱩᱱᱤ ᱫᱚ ᱡᱟᱦᱮᱨ ᱟᱭᱳ ᱵᱚᱱ ᱵᱚᱸᱜᱟ ᱟᱭ ᱠᱟᱱᱟ᱾ ᱡᱟᱦᱮᱨ ᱟᱭᱳ ᱢᱟ ᱩᱱᱤ ᱢᱟ ᱠᱷᱟᱨᱟᱯ ᱵᱚᱸᱜᱟ ᱢᱟ ᱵᱟᱝ ᱠᱟᱱᱟ, ᱩᱱᱤ ᱢᱟ ᱟᱢᱵᱟᱵᱟᱹᱥᱭᱟᱹ ᱨᱮᱢ ᱮᱢᱟᱭ ᱠᱷᱟᱱ ᱢᱟ ᱩᱱᱤ ᱢᱟ ᱵᱟᱭ ᱟᱛᱟᱝᱟ, ᱚᱱᱠᱟ ᱠᱟᱛᱷᱟ ᱦᱚᱸ ᱟᱸᱡᱚᱢ ᱟᱠᱟᱱᱟ᱾ ᱛᱚ ᱱᱚᱣᱟ ᱵᱚᱸᱜᱟ ᱵᱩᱨᱩ ᱤᱫᱤ ᱠᱟᱛᱮᱫ ᱤᱧᱟᱹᱜ ᱢᱟ ᱩᱱᱟᱹᱜ ᱱᱚᱞᱮᱡᱽ ᱵᱟᱹᱱᱩᱜᱼᱟ᱾ ᱛᱚ ᱜᱟᱞᱢᱟᱨᱟᱣ ᱦᱩᱭᱩᱜᱼᱟ ᱱᱟᱦᱟᱜ ᱩᱱᱤ ᱯᱟᱨᱜᱟᱱᱟ ᱵᱟᱵᱟ ᱥᱟᱶ, ᱡᱩᱫᱤ ᱱᱟᱦᱟᱜ ᱡᱳᱜᱟᱡᱳᱜᱽ ᱦᱩᱭ ᱫᱟᱲᱮᱭᱟᱜᱼᱟ᱾ ᱟᱨ ᱱᱚᱜᱼᱚᱭ ᱱᱚᱝᱠᱟ ᱠᱟᱛᱷᱟ᱾ ᱟᱨ ᱡᱩᱫᱤᱢ ᱧᱮᱞᱟ ᱮᱱᱠᱷᱟᱱ ᱠᱩᱱᱟᱹᱢᱤ ᱨᱮᱦᱚᱸ ᱡᱩᱫᱤᱢ ᱥᱚᱨᱦᱟᱭᱚᱜ ᱜᱮᱭᱟ, ᱮᱱᱠᱷᱟᱱ ᱠᱩᱱᱟᱹᱢᱤ ᱨᱮ ᱥᱚᱨᱦᱟᱭ ᱦᱚᱸ ᱡᱟᱦᱟᱸ ᱨᱟᱹᱱᱩ ᱠᱚ ᱫᱚᱦᱚᱭᱮᱫᱼᱟ, ᱚᱱᱟ ᱢᱟ ᱥᱚᱨᱦᱟᱭ ᱵᱚᱸᱜᱟ ᱢᱟᱲᱟᱝ ᱨᱮᱜᱮ ᱨᱟᱹᱱᱩ ᱠᱚ ᱫᱚᱦᱚᱭᱮᱫᱼᱟ, ᱮᱱᱠᱷᱟᱱ ᱚᱱᱟ ᱦᱚᱸᱛᱚ ᱪᱷᱩᱛᱟᱹᱜ ᱠᱟᱱ ᱜᱮᱭᱟ᱾ ᱢᱟᱱᱮ ᱱᱚᱣᱟ ᱦᱩᱰᱤᱧ ᱫᱷᱟᱨᱟ ᱦᱟᱛᱟᱝ, ᱦᱩᱰᱤᱧ ᱫᱷᱟᱨᱟ ᱜᱮᱭᱟᱱ ᱦᱤᱥᱟᱹᱵ ᱛᱮ ᱤᱧᱟᱹᱜ ᱱᱟᱦᱟᱜ ᱱᱚᱞᱮᱡᱽ ᱤᱧ ᱞᱟᱹᱭ ᱠᱮᱫ ᱛᱟᱵᱚᱱᱟ᱾ ᱱᱚᱣᱟ ᱫᱚ ᱠᱚᱱᱴᱨᱳᱵᱷᱟᱨᱥᱤ ᱠᱟᱛᱷᱟ ᱠᱟᱱ ᱜᱮᱭᱟ᱾ ᱟᱨ ᱱᱚᱜᱼᱚᱭ ᱱᱚᱝᱠᱟ ᱠᱟᱛᱷᱟ᱾ ᱟᱨ ᱵᱮᱛᱠᱩᱸᱫᱽᱨᱤ ᱰᱟᱹᱦᱤ ᱠᱚᱨᱮ ᱪᱮᱫ ᱠᱚ ᱜᱟᱞᱢᱟᱨᱟᱣ ᱦᱩᱭ ᱠᱟᱱᱟ, ᱵᱟᱭ ᱦᱩᱭ ᱠᱟᱱᱟ, ᱚᱱᱟ ᱫᱚ ᱱᱟᱦᱟᱜ ᱤᱧᱟᱹᱜ ᱱᱚᱞᱮᱡᱽ ᱛᱟᱵᱚᱱ ᱵᱟᱹᱱᱩᱜᱼᱟ, ᱚᱱᱟ ᱞᱟᱹᱜᱤᱫ ᱫᱚ ᱤᱠᱟᱹᱧ ᱠᱷᱚᱡᱚᱜ ᱠᱟᱱᱟ᱾ ᱟᱨ ᱵᱤᱥᱛᱤ ᱵᱟᱲᱟᱭ ᱞᱟᱹᱜᱤᱫ ᱫᱚ ᱱᱟᱦᱟᱜ ᱤᱧ ᱯᱟᱨᱜᱟᱱᱟ ᱵᱟᱵᱟ ᱥᱟᱶ ᱜᱟᱞᱢᱟᱨᱟᱣ ᱦᱩᱭᱟᱹᱧᱟ, ᱚᱱᱟ ᱯᱚᱨᱮ ᱱᱟᱦᱟᱜ ᱱᱮᱠᱥᱴ ᱟᱯᱰᱮᱴ ᱤᱧ ᱧᱟᱢᱟ ᱛᱟᱵᱚᱱ᱾ ᱟᱨ ᱱᱤᱛᱚᱝ ᱞᱟᱹᱜᱤᱫ ᱫᱚ ᱱᱟᱦᱟᱜ ᱱᱚᱣᱟ ᱵᱷᱤᱰᱤᱭᱳ ᱫᱚ ᱱᱤᱱᱟᱹᱜ ᱨᱮᱜᱮᱧ ᱠᱮᱪᱮᱫ ᱫᱷᱟᱨᱟ ᱠᱟᱜ ᱠᱟᱱᱟ᱾ ᱟᱨ ᱫᱷᱤᱱᱟᱹᱝᱟᱜ ᱠᱷᱩᱱᱴᱟᱹᱣ ᱫᱚ ᱱᱟᱦᱟᱜ ᱟᱨ ᱢᱤᱫᱴᱤᱡ ᱵᱷᱤᱰᱤᱭᱳ ᱨᱮᱵᱚᱱ ᱧᱮᱞᱟ᱾ ᱟᱨ ᱱᱚᱜᱼᱚᱭ ᱱᱚᱝᱠᱟ ᱠᱟᱛᱷᱟ ᱛᱟᱵᱚᱱ, ᱥᱚᱨᱦᱟᱭ ᱯᱟᱨᱟᱵᱽ ᱤᱫᱤ ᱠᱟᱛᱮᱱ ᱱᱟᱯᱟᱭ ᱱᱟᱯᱟᱭᱟᱜ ᱠᱚᱢᱮᱱᱴ ᱯᱮ ᱛᱟᱵᱚᱱ, ᱡᱟᱦᱟᱸ ᱠᱚᱵᱚᱱ ᱵᱟᱲᱟᱭ ᱟᱠᱟᱫᱼᱟ᱾ ᱱᱚᱜᱼᱚ ᱱᱟ ᱢᱤᱫᱴᱤᱡ ᱯᱚᱭᱮᱱᱴ ᱫᱚ ᱱᱟᱦᱟᱜ ᱚᱠᱟ ᱰᱤᱵᱮᱴ ᱨᱮᱦᱚᱸ ᱵᱟᱹᱧ ᱟᱸᱡᱚᱢ ᱟᱠᱟᱫᱼᱟ ᱡᱮ ᱥᱚᱨᱦᱟᱭ ᱯᱟᱨᱟᱵᱽ ᱨᱮᱜᱮ ᱪᱮᱫᱟᱜ ᱵᱚᱱ ᱥᱞᱳᱜᱟᱱᱟ, ᱢᱟᱱᱮ ᱵᱟᱛᱚᱲ ᱨᱚᱲ ᱪᱮᱫᱟᱜ ᱵᱚᱱ ᱨᱚᱲᱟ᱾ ᱚᱱᱟ ᱱᱟᱦᱟᱜ ᱛᱟᱵᱚᱱ ᱵᱟᱲᱟᱭ ᱦᱚᱪᱚᱧ ᱯᱮ, ᱡᱟᱦᱟᱸ ᱠᱚᱯᱮ ᱵᱟᱲᱟᱭᱟ᱾ ᱡᱚᱦᱟᱨ᱾